ᱦᱟᱭ ᱯᱷᱨᱮᱱᱰᱥ, ᱢᱟ ᱮᱱᱠᱷᱟᱱ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱥᱴᱟ ᱥᱮᱱ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱡᱟᱦᱟᱸ ᱴᱚᱯᱤᱠ ᱠᱟᱛᱮᱫ ᱟᱯᱮ ᱠᱚ ᱛᱟᱞᱟᱨᱤᱧ ᱥᱮᱴᱮᱨ ᱟᱠᱟᱱᱟ, ᱚᱱᱟ ᱫᱚ ᱱᱚᱣᱟ ᱠᱟᱱᱟ᱾ ᱥᱟᱱᱟᱢ ᱦᱚᱲ ᱜᱮᱵᱚᱱ ᱵᱟᱲᱟᱭᱟ ᱡᱮ ᱛᱮᱦᱮᱧ ᱫᱚ 7ᱮᱭ ᱟᱥᱟᱲ᱾ ᱛᱚ ᱫᱷᱟᱹᱨᱛᱤ ᱡᱟᱠᱟᱛ ᱨᱮ ᱟᱹᱰᱤᱜᱟᱱ ᱜᱮ ᱯᱟᱛᱟ ᱚᱱᱠᱟ ᱞᱮᱠᱟᱛᱮ ᱢᱮᱱᱟᱜᱼᱟ ᱥᱮ ᱦᱤᱡᱩᱜ ᱠᱟᱱᱟ ᱥᱮ ᱡᱩᱜᱽ ᱡᱩᱜᱽ ᱱᱚᱝᱠᱟ ᱯᱟᱨᱚᱢ ᱤᱫᱤᱜ ᱠᱟᱱᱟ᱾ ᱛᱚ ᱛᱮᱦᱮᱧᱟᱜ ᱡᱟᱦᱟᱸ ᱟᱢᱵᱟᱵᱚᱛᱤ ᱯᱟᱛᱟ, ᱚᱱᱟ ᱨᱮᱫᱚ ᱵᱤᱥᱮᱥ ᱠᱟᱭᱛᱮ ᱧᱮᱞᱚᱜᱚᱜᱼᱟ ᱟᱵᱚᱣᱟᱜ ᱥᱟᱱᱛᱟᱲ ᱟᱹᱫᱤᱵᱟᱹᱥᱤ ᱥᱟᱶᱛᱟ ᱨᱮ ᱢᱤᱫ ᱠᱟᱹᱢᱤ ᱠᱟᱹᱥᱱᱤ, ᱡᱟᱦᱟᱸ ᱫᱚ ᱟᱵᱚ ᱥᱟᱶᱛᱟ ᱨᱮᱱᱟᱜ ᱠᱟᱹᱢᱤ ᱠᱟᱱᱟ᱾ ᱟᱵᱚ ᱥᱟᱶᱛᱟ ᱨᱮ ᱱᱚᱣᱟ ᱟᱢᱵᱟᱵᱚᱛᱤ ᱯᱟᱛᱟ ᱦᱤᱞᱳᱜ ᱡᱟᱦᱟᱸ ᱠᱟᱹᱢᱤ ᱠᱟᱹᱥᱱᱤ ᱟᱵᱚ ᱥᱟᱶᱛᱟ ᱥᱚᱢᱟᱡᱽ ᱨᱮᱵᱚᱱ ᱧᱮᱧᱟᱢᱮᱜᱼᱟ, ᱪᱮᱫ ᱠᱟᱹᱢᱤ ᱠᱟᱹᱥᱱᱤ, ᱚᱱᱟ ᱫᱚ ᱤᱧ ᱞᱟᱹᱭ ᱥᱚᱫᱚᱨᱮᱫ ᱛᱟᱵᱚᱱᱟ᱾ ᱛᱚ ᱜᱟᱛᱮ ᱠᱚ, ᱠᱷᱟᱥ ᱠᱟᱨ ᱠᱟᱛᱷᱟ ᱫᱚ ᱱᱚᱣᱟ ᱠᱟᱱᱟ, ᱥᱮᱫᱟᱭ ᱥᱚᱥᱱᱚᱛ ᱠᱷᱚᱱ ᱠᱚ ᱫᱚᱦᱚ ᱟᱹᱜᱩ ᱟᱠᱟᱫᱼᱟ ᱦᱟᱯᱲᱟᱢ ᱠᱚ ᱥᱮ ᱵᱟᱵᱟ ᱛᱟᱠᱚ ᱥᱮ ᱟᱵᱚ ᱦᱚᱸ ᱱᱤᱛᱚᱜ ᱵᱚᱱ ᱠᱚᱨᱟᱣᱮᱫᱼᱟ, ᱡᱟᱦᱟᱸ ᱫᱚ ᱟᱢᱵᱟᱵᱚᱛᱤ ᱯᱟᱛᱟ ᱦᱤᱞᱳᱜ ᱪᱮᱫᱟᱜ ᱟᱵᱚ ᱥᱟᱱᱟᱢ ᱟᱹᱫᱤᱵᱟᱹᱥᱤ ᱥᱟᱱᱛᱟᱲ ᱥᱟᱶᱛᱟ ᱨᱮ ᱡᱟᱦᱟᱸ ᱪᱟᱥ ᱠᱟᱹᱢᱤ ᱨᱮ ᱞᱟᱜᱟᱜᱼᱟ, ᱡᱟᱦᱟᱸ ᱫᱚ ᱱᱟᱦᱮᱞ, ᱜᱟᱹᱭᱛᱤ, ᱠᱩᱰᱤ, ᱟᱲᱟᱨ, ᱟᱬᱜᱚᱢ ᱥᱮ ᱱᱚᱝᱠᱟᱱᱟᱜ, ᱪᱮᱫᱟᱜ ᱟᱵᱚ ᱫᱷᱟᱹᱨᱛᱤ ᱠᱷᱚᱱᱟᱜ ᱠᱟᱹᱴᱤᱡ ᱪᱚᱴ ᱨᱮᱵᱚᱱ ᱫᱚᱦᱚ ᱠᱟᱜᱼᱟ, ᱦᱳᱭ ᱫᱷᱤᱨᱤ ᱪᱮᱛᱟᱱ ᱨᱮ, ᱦᱳᱭ ᱡᱟᱦᱟᱱᱟᱜ ᱠᱟᱴ ᱪᱮᱛᱟᱱ ᱨᱮ ᱪᱮᱫᱟᱜ ᱵᱚᱱ ᱞᱟᱫᱮᱭᱟ? ᱚᱱᱠᱟ ᱞᱮᱠᱟᱛᱮ ᱵᱟᱵᱟ ᱛᱟᱠᱚ ᱠᱩᱞᱤ ᱵᱟᱲᱟ ᱦᱩᱭᱮᱱᱟ᱾ ᱛᱚ ᱩᱱᱠᱩ ᱠᱚ ᱢᱮᱱᱮᱫᱼᱟ ᱡᱮ, "ᱵᱟᱹᱵᱩ, ᱥᱮᱫᱟᱭ ᱠᱷᱚᱱᱟᱜ ᱱᱚᱣᱟ ᱠᱟᱹᱢᱤ ᱦᱚᱨᱟ ᱦᱮᱡ ᱟᱹᱜᱩ ᱟᱠᱟᱱᱟ, ᱚᱱᱠᱟ ᱞᱮᱠᱟᱛᱮ ᱱᱤᱛ ᱦᱚᱸ ᱪᱟᱞᱟᱜ ᱠᱟᱱ ᱜᱮᱭᱟ᱾" ᱛᱚ ᱢᱮᱱᱠᱷᱟᱱ ᱚᱱᱟ ᱨᱮᱱᱟᱜ ᱟᱥᱚᱞ ᱡᱚᱛᱷᱟᱛ ᱫᱚ ᱪᱮᱫ ᱠᱟᱱᱟ? ᱪᱮᱫᱟᱜ ᱟᱵᱚ ᱪᱟᱥ ᱠᱟᱹᱢᱤ ᱨᱮ ᱞᱟᱜᱟᱜ ᱥᱟᱢᱟᱱ ᱠᱚ ᱫᱷᱟᱹᱨᱛᱤ ᱨᱮ ᱵᱟᱵᱚᱱ ᱡᱚᱯᱚᱴᱮᱫ ᱦᱚᱪᱚᱣᱟᱜᱼᱟ ᱟᱨ ᱫᱷᱟᱹᱨᱛᱤ ᱠᱷᱚᱱᱟᱜ ᱪᱮᱛᱟᱱ ᱨᱮᱵᱚᱱ ᱞᱟᱫᱮ ᱠᱟᱜᱼᱟ? ᱟᱨ ᱮᱱᱦᱤᱞᱳᱜ ᱫᱚ ᱪᱮᱫᱟᱜ ᱜᱮ ᱵᱟᱝᱢᱟ ᱦᱟᱥᱟ ᱨᱮᱱᱟᱜ ᱠᱟᱹᱢᱤ ᱫᱚ ᱵᱟᱠᱚ ᱠᱟᱹᱢᱤᱭᱟ? ᱛᱚ ᱡᱟᱭᱦᱳᱠ, ᱤᱧ ᱡᱟᱦᱟᱸ ᱛᱤᱱᱟᱹᱜ ᱜᱮ ᱱᱚᱣᱟ ᱟᱢᱵᱟᱵᱚᱛᱤ ᱯᱟᱛᱟ ᱨᱮᱱᱟᱜ ᱜᱚᱢᱠᱮ ᱠᱚᱴᱷᱮᱱ ᱥᱮ ᱦᱟᱲᱟᱢ ᱦᱟᱯᱲᱟᱢ ᱠᱚᱴᱷᱮᱱ ᱛᱩᱱᱠᱷᱤ ᱛᱚᱞᱟᱥ ᱠᱟᱛᱮᱧ ᱧᱟᱢ ᱟᱠᱟᱫᱼᱟ, ᱚᱱᱟ ᱫᱚ ᱱᱚᱣᱟᱧ ᱵᱟᱲᱟᱭ ᱟᱠᱟᱫᱼᱟ᱾ ᱟᱵᱚ ᱵᱚᱱ ᱧᱮᱞ ᱟᱠᱟᱫᱼᱟ, ᱡᱟᱦᱟᱸ ᱫᱚ ᱟᱵᱚᱣᱟᱜ ᱢᱟᱨᱟᱝ ᱯᱚᱨᱚᱵᱽ ᱥᱚᱦᱨᱟᱭ ᱠᱟᱱ ᱛᱟᱵᱚᱱᱟ, ᱠᱷᱩᱱᱴᱟᱹ ᱢᱟᱦᱟ ᱦᱤᱞᱳᱜ ᱡᱮᱢᱚᱱ ᱰᱟᱝᱨᱤ ᱠᱚ ᱟᱹᱨᱩᱵ ᱯᱷᱟᱨᱪᱟ ᱠᱚᱣᱟ ᱵᱚᱱ, ᱥᱩᱱᱩᱢ ᱠᱚᱵᱚᱱ ᱡᱚᱫ ᱟᱠᱚᱣᱟ᱾ ᱟᱨ ᱵᱚᱱ ᱵᱟᱲᱟᱭ ᱜᱮᱭᱟ, ᱟᱵᱚ ᱫᱚ ᱯᱨᱟᱠᱨᱤᱛᱤᱠ ᱯᱩᱡᱟᱨᱤ ᱦᱚᱲ ᱠᱟᱱᱟ ᱵᱚᱱ᱾ ᱚᱱᱠᱟ ᱞᱮᱠᱟᱛᱮ ᱱᱚᱣᱟ ᱠᱚ ᱢᱮᱱᱮᱜᱼᱟ ᱡᱮ ᱟᱢᱵᱟᱵᱚᱛᱤ ᱯᱟᱛᱟ ᱦᱤᱞᱳᱜ ᱫᱚ ᱵᱟᱝᱢᱟ ᱚᱛ ᱨᱮᱱ ᱡᱟᱦᱟᱸᱭ ᱡᱤᱭᱟᱹᱞᱤ ᱠᱟᱱᱟ ᱠᱚ, ᱡᱟᱦᱟᱸᱭ ᱫᱚ ᱵᱤᱧ ᱠᱤᱫᱤᱧ, ᱩᱱᱠᱩ ᱦᱚᱸ ᱟᱠᱚ ᱞᱮᱠᱟᱛᱮ ᱛᱟᱦᱮᱸ ᱞᱟᱹᱜᱤᱫ ᱚᱲᱟᱜ ᱫᱩᱣᱟᱹᱨ ᱢᱮᱱᱟᱜ ᱛᱟᱠᱚᱣᱟ᱾ ᱟᱠᱚ ᱞᱮᱠᱟᱛᱮ ᱡᱟᱦᱟᱸ ᱡᱟᱭᱜᱟ ᱨᱮᱠᱚ ᱛᱟᱦᱮᱱᱟ, ᱡᱟᱦᱟᱸ ᱰᱤᱸᱰᱟᱹ ᱨᱮᱠᱚ ᱛᱟᱦᱮᱱᱟ, ᱚᱱᱟ ᱠᱚᱠᱚ ᱦᱟᱹᱴᱤᱧ ᱦᱟᱯᱟᱴᱤᱧ ᱡᱚᱱᱟᱜᱼᱟ᱾ ᱟᱨ ᱮᱱᱦᱤᱞᱳᱜ ᱡᱩᱫᱤ ᱟᱵᱚ ᱚᱱᱟ ᱠᱚᱵᱚᱱ ᱥᱤ ᱠᱟᱜᱼᱟ, ᱟᱜᱚᱞ ᱰᱟᱹᱜᱟᱹᱞ ᱠᱟᱜᱼᱟ, ᱫᱷᱟᱹᱥᱩᱲ ᱠᱟᱜᱼᱟ, ᱮᱱᱠᱷᱟᱱ ᱮᱱᱦᱤᱞᱳᱜ ᱫᱚ ᱩᱱᱠᱩ ᱠᱚᱣᱟᱜ ᱦᱟᱹᱴᱤᱧ ᱨᱮ ᱮᱴᱠᱮᱴᱚᱬᱮ ᱥᱤᱨᱡᱟᱹᱜᱼᱟ᱾ ᱩᱱᱠᱩ ᱠᱚᱣᱟᱜ ᱮᱴᱠᱮᱴᱚᱬᱮ ᱡᱟᱛᱮ ᱵᱟᱝ ᱦᱩᱭᱩᱜ, ᱚᱱᱟ ᱞᱟᱹᱜᱤᱫ ᱛᱮ ᱚᱛ ᱠᱷᱚᱱᱟᱜ ᱠᱟᱹᱴᱤᱡ ᱪᱮᱛᱟᱱ ᱨᱮ ᱱᱟᱦᱮᱞ ᱥᱮ ᱠᱩᱰᱤ ᱜᱟᱹᱭᱛᱤ ᱥᱮ ᱪᱟᱥ ᱠᱟᱹᱢᱤ ᱨᱮ ᱞᱟᱜᱟᱜ ᱡᱟᱦᱟᱸ ᱥᱟᱢᱟᱱ ᱠᱚ, ᱚᱱᱟ ᱠᱚᱫᱚ ᱪᱚᱴ ᱨᱮᱠᱚ ᱫᱚᱦᱚ ᱠᱟᱜᱼᱟ᱾ ᱟᱨ ᱤᱧ ᱨᱮᱱ ᱢᱤᱫ ᱜᱚᱲᱚᱢ ᱵᱩᱲᱦᱤ ᱢᱮᱱᱟᱭᱟ, ᱩᱱᱤᱧ ᱠᱩᱞᱤ ᱠᱮᱫᱮᱭᱟ, "ᱟᱪᱪᱷᱟ ᱜᱚᱲᱚᱢ, ᱞᱟᱹᱭ ᱢᱮᱥᱮ, ᱪᱮᱫᱟᱜ ᱱᱟᱦᱮᱞ ᱠᱚ, ᱪᱮᱫᱟᱜ ᱟᱲᱟᱨ ᱟᱬᱜᱚᱢ ᱠᱚ ᱚᱛ ᱠᱷᱚᱱᱟᱜ ᱪᱮᱛᱟᱱ ᱨᱮᱠᱚ ᱫᱚᱦᱚ ᱠᱟᱜᱼᱟ?" ᱩᱱᱤ ᱢᱮᱱᱮᱫᱼᱟ, "ᱵᱟᱹᱵᱩ, ᱚᱱᱟ ᱫᱚ ᱪᱟᱸᱫᱚ ᱵᱚᱸᱜᱟᱣᱟᱜ ᱵᱚᱨᱟᱛ ᱠᱟᱱᱟ᱾" ᱢᱮᱱᱠᱷᱟᱱ ᱩᱱᱤ ᱦᱚᱸ ᱵᱟᱭ ᱴᱷᱤᱠᱟᱹ ᱟᱠᱟᱫᱼᱟ ᱥᱮ ᱩᱱᱤ ᱦᱚᱸ ᱵᱟᱭ ᱵᱟᱲᱟᱭᱟ ᱡᱮ ᱪᱮᱫᱟᱜ ᱠᱚ ᱞᱟᱫᱮᱭᱟ᱾ ᱛᱚ ᱡᱟᱦᱟᱱᱟᱜ ᱡᱤᱱᱤᱥ ᱠᱚᱨᱟᱣ ᱨᱮ, ᱡᱟᱦᱟᱱᱟᱜ ᱡᱤᱱᱤᱥ ᱡᱩᱫᱤᱢ ᱠᱚᱨᱟᱣᱟ ᱥᱮ ᱡᱟᱦᱟᱱᱟᱜ ᱡᱤᱱᱤᱥ ᱡᱩᱫᱤ ᱠᱟᱹᱢᱤ ᱞᱟᱜᱟᱜᱼᱟ, ᱛᱚ ᱱᱤᱥᱪᱳᱭ ᱚᱱᱟ ᱨᱮᱱᱟᱜ ᱨᱤᱡᱤᱱ ᱥᱮ ᱠᱟᱨᱚᱱ ᱫᱚ ᱢᱮᱱᱟᱜ ᱜᱮᱭᱟ᱾ ᱛᱚ ᱯᱷᱨᱮᱱᱰᱥ, ᱥᱳᱥᱟᱞ ᱢᱤᱰᱤᱭᱟ, ᱤᱭᱩᱴᱤᱭᱩᱵᱽ ᱠᱚᱨᱮᱧ ᱜᱷᱟᱱᱴᱟ ᱵᱟᱲᱟ ᱠᱮᱜᱼᱟ, ᱢᱮᱱᱠᱷᱟᱱ ᱟᱢᱵᱟᱵᱚᱛᱤ ᱤᱫᱤ ᱠᱟᱛᱮᱫ ᱟᱵᱚ ᱥᱟᱱᱛᱟᱲ ᱟᱹᱫᱤᱵᱟᱹᱥᱤ ᱥᱟᱶᱛᱟ ᱨᱮᱱᱟᱜ ᱫᱚ ᱢᱤᱫᱴᱮᱱ ᱱᱤᱭᱩᱡᱽ ᱦᱚᱸ ᱵᱟᱹᱧ ᱧᱟᱢ ᱞᱮᱜᱼᱟ᱾ ᱢᱮᱱᱠᱷᱟᱱ ᱟᱫᱚ ᱱᱚᱣᱟ ᱥᱟᱱᱛᱟᱲ ᱥᱚᱢᱟᱡᱽ ᱥᱮ ᱟᱹᱫᱤᱵᱟᱹᱥᱤ ᱥᱚᱢᱟᱡᱽ ᱨᱮᱱᱟᱜ ᱯᱚᱨᱚᱵᱽ ᱠᱟᱱ ᱛᱟᱵᱚᱱᱟ ᱥᱮ ᱵᱟᱝ ᱠᱟᱱ ᱛᱟᱵᱚᱱᱟ? ᱮᱴᱟᱜ ᱪᱷᱟᱹᱛᱤᱠ ᱡᱟᱹᱛ ᱥᱮ ᱫᱤᱠᱩ ᱠᱚᱫᱚ ᱟᱹᱰᱤᱜᱟᱱ ᱜᱮ ᱟᱢᱵᱟᱵᱚᱛᱤ ᱤᱫᱤ ᱠᱟᱛᱮᱫ ᱵᱷᱤᱰᱤᱭᱳ ᱠᱚ ᱟᱯᱞᱳᱰ ᱟᱠᱟᱫᱼᱟ᱾ ᱛᱚ ᱚᱱᱟᱨᱮ ᱤᱧᱟᱹᱜ ᱦᱚᱸ ᱰᱟᱣᱩᱴ ᱡᱮ ᱥᱟᱹᱨᱤᱜᱮ ᱱᱚᱣᱟ ᱟᱵᱚ ᱥᱟᱱᱛᱟᱲ ᱥᱟᱶᱛᱟ ᱨᱮᱱᱟᱜ ᱠᱟᱱᱟ? ᱟᱵᱚᱣᱟᱜ ᱥᱟᱶᱛᱟ ᱨᱮᱱᱟᱜ ᱵᱩᱜᱤᱭᱟᱜ ᱛᱤᱱᱟᱹᱜᱼᱟ, ᱵᱟᱹᱲᱤᱡᱟᱜ ᱛᱤᱱᱟᱹᱜᱼᱟ, ᱟᱵᱚᱣᱟᱜ ᱥᱟᱶᱛᱟ ᱨᱮᱱᱟᱜ ᱛᱤᱱᱟᱹᱜ ᱠᱟᱱᱟ ᱥᱮ ᱮᱴᱟᱜ ᱥᱟᱶᱛᱟ ᱨᱮᱱᱟᱜ ᱟᱵᱚ ᱵᱚᱱ ᱟᱯᱱᱟᱨᱮᱜᱼᱟ᱾ ᱛᱚ ᱵᱤᱥᱮᱥ ᱠᱟᱭᱛᱮ ᱟᱢᱵᱟᱵᱚᱛᱤ ᱯᱟᱛᱟ ᱦᱤᱞᱳᱜ ᱫᱚ ᱧᱮᱞᱚᱜᱚᱜᱼᱟ, ᱟᱹᱰᱤᱜᱮ ᱯᱚᱨᱚᱵᱽ ᱞᱮᱠᱟ ᱦᱚᱲᱟᱜ ᱢᱚᱱᱮ ᱡᱤᱣᱤ ᱥᱟᱨᱥᱟᱣ ᱩᱰᱩᱠᱚᱜ ᱛᱟᱠᱚᱣᱟ᱾ ᱚᱠᱟ ᱚᱠᱟ ᱟᱹᱛᱩ ᱠᱚᱨᱮ ᱫᱚ ᱥᱩᱠᱨᱤ ᱠᱚ ᱜᱚᱡ ᱠᱚᱣᱟ, ᱢᱮᱨᱚᱢ ᱠᱚ ᱜᱚᱡ ᱠᱚᱣᱟ, ᱡᱤᱞᱟᱠᱚ, ᱟᱨ ᱠᱚ ᱯᱤᱴᱷᱟᱹᱭᱟᱠᱚ, ᱞᱟᱴᱷᱟᱭᱟᱠᱚ, ᱡᱚᱢᱟᱠᱚ, ᱧᱩᱭᱟᱠᱚ, ᱨᱟᱹᱥᱠᱟᱹ ᱞᱟᱸᱫᱟ ᱛᱟᱞᱟᱛᱮ ᱮᱱᱦᱤᱞᱳᱜ ᱫᱤᱱ ᱫᱚᱠᱚ ᱯᱟᱨᱚᱢᱟ᱾ ᱤᱥ, ᱵᱩᱡᱩᱨ ᱱᱟ ᱢᱤᱫ ᱯᱤᱥ, ᱤᱥ, ᱢᱤᱫ ᱯᱤᱥ ᱵᱩᱡᱩᱨ ᱱᱟ᱾ ᱵᱚᱭᱦᱟ, ᱦᱚᱸᱜᱼᱚᱭ ᱧᱮᱞᱮᱫᱼᱟ ᱯᱮ, ᱯᱤᱴᱷᱟᱹᱧ ᱡᱚᱢᱮᱜᱼᱟ᱾ ᱛᱚ ᱟᱞᱚ ᱯᱮ ᱞᱟᱞᱦᱟᱜᱼᱟ, ᱠᱟᱨᱚᱱ ᱟᱥᱟᱭᱟᱹᱧ ᱡᱟᱹᱱᱤᱡ ᱡᱚᱛᱚ ᱦᱚᱲ ᱜᱮᱵᱚᱱ ᱯᱤᱴᱷᱟᱹ ᱟᱠᱟᱫᱼᱟ ᱚᱲᱟᱜ ᱨᱮ ᱛᱮᱦᱮᱧ ᱫᱚ, ᱠᱟᱨᱚᱱ ᱥᱮ ᱱᱚᱣᱟ ᱫᱚ ᱟᱢᱵᱟᱵᱚᱛᱤ ᱯᱟᱛᱟ ᱠᱟᱱᱟ᱾ ᱟᱢᱵᱟᱵᱚᱛᱤ, ᱡᱟᱦᱟᱸ ᱫᱚ ᱜᱚᱴᱟ ᱨᱮᱜᱮ ᱱᱚᱣᱟ ᱯᱚᱨᱚᱵᱽ ᱫᱚ ᱟᱥᱟ ᱠᱚᱨᱮ ᱜᱮ ᱢᱟᱱᱟᱣ ᱛᱟᱦᱮᱱᱟ᱾ ᱢᱟ ᱮᱱᱠᱷᱟᱱ ᱧᱮᱞ ᱤᱫᱤ ᱛᱟᱵᱚᱱ ᱯᱮ ᱟᱨ ᱪᱮᱫ ᱠᱚᱧ ᱩᱫᱩᱜ ᱟᱯᱮ ᱠᱟᱱᱟ᱾ ᱛᱚ ᱱᱚᱝᱠᱟᱱᱟᱜ ᱟᱵᱚ ᱥᱟᱱᱛᱟᱲ ᱥᱟᱶᱛᱟ ᱥᱮ ᱟᱹᱫᱤᱵᱟᱹᱥᱤ ᱥᱟᱶᱛᱟ ᱨᱮ ᱱᱟᱱᱟ ᱦᱩᱱᱟᱹᱨ ᱠᱟᱹᱢᱤ ᱠᱟᱹᱥᱱᱤ ᱢᱮᱱᱟᱜᱼᱟ, ᱡᱟᱦᱟᱸ ᱨᱮᱱᱟᱜ ᱡᱚᱛᱷᱟᱛ ᱛᱮᱫ ᱥᱮ ᱚᱱᱟᱨᱮ ᱪᱮᱫ ᱜᱮ ᱵᱟᱝᱢᱟ ᱢᱮᱱᱟᱜᱼᱟ, ᱱᱚᱝᱠᱟ ᱞᱮᱠᱟᱛᱮ ᱵᱟᱵᱚᱱ ᱵᱟᱲᱟᱭᱟ᱾ ᱟᱢᱵᱟᱵᱚᱛᱤ ᱯᱟᱛᱟ ᱤᱫᱤ ᱠᱟᱛᱮᱫ ᱤᱧ ᱡᱟᱦᱟᱸ ᱛᱤᱱᱟᱹᱜ ᱴᱟᱧ ᱥᱚᱫᱚᱨᱟᱫ ᱯᱮᱭᱟ, ᱱᱚᱣᱟ ᱠᱷᱚᱱᱟᱜ ᱡᱩᱫᱤ ᱟᱨᱚ ᱡᱟᱦᱟᱸᱭ ᱤᱧ ᱠᱷᱚᱱᱟᱜ ᱥᱟᱸᱜᱮ ᱫᱷᱟᱨᱟ ᱯᱮ ᱵᱟᱲᱟᱭᱟ, ᱢᱟ ᱮᱱᱠᱷᱟᱱ ᱡᱟᱹᱨᱩᱲ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱪᱮᱫᱟᱜ ᱥᱮ ᱟᱵᱚ ᱥᱟᱶᱛᱟ ᱯᱟᱸᱡᱟ ᱠᱮᱴᱮᱡ ᱫᱚᱨᱠᱟᱨ ᱠᱟᱱᱟ᱾ ᱟᱵᱚᱣᱟᱜ ᱥᱟᱶᱛᱟ ᱥᱚᱢᱟᱡᱽ ᱨᱮ ᱚᱠᱟᱴᱟᱜ ᱠᱟᱹᱢᱤ ᱠᱟᱹᱥᱱᱤ ᱟᱵᱚᱣᱟᱜ ᱠᱟᱱᱟ ᱟᱨ ᱚᱱᱟ ᱠᱟᱹᱢᱤ ᱠᱟᱹᱥᱱᱤ ᱪᱮᱫᱟᱜ ᱜᱮ ᱵᱟᱝᱢᱟ ᱦᱩᱭᱩᱜᱚᱜ ᱠᱟᱱᱟ, ᱟᱵᱚ ᱮᱠᱟᱱᱛᱚ ᱵᱟᱲᱟᱭ ᱞᱟᱹᱠᱛᱤ ᱠᱟᱱ ᱛᱟᱵᱚᱱᱟ᱾ ᱦᱮᱸ, ᱢᱟ ᱛᱚᱵᱮ ᱱᱚᱝᱠᱟᱱ ᱵᱷᱤᱰᱤᱭᱳ ᱟᱛᱮᱫ ᱟᱯᱮ ᱠᱚ ᱛᱟᱞᱟᱨᱮ ᱟᱨᱦᱚᱸᱧ ᱥᱮᱴᱮᱨᱚᱜᱼᱟ᱾ ᱢᱟ ᱮᱱᱠᱷᱟᱱ ᱱᱚᱣᱟ ᱥᱟᱶᱛᱟ ᱮᱵᱷᱮᱱ ᱤᱭᱩᱴᱤᱭᱩᱵᱽ ᱪᱮᱱᱮᱞ ᱞᱟᱭᱤᱠ, ᱥᱮᱭᱟᱨ, ᱠᱚᱢᱮᱱᱴ ᱟᱨ ᱥᱟᱵᱥᱠᱨᱟᱭᱤᱵ ᱫᱚ ᱟᱞᱚ ᱜᱮᱵᱚᱱ ᱦᱤᱲᱤᱧ ᱢᱟ᱾ ᱢᱟ ᱮᱱᱠᱷᱟᱱ ᱥᱟᱶᱛᱟ ᱮᱵᱷᱮᱱ ᱤᱭᱩᱴᱤᱭᱩᱵᱽ ᱪᱮᱱᱮᱞ ᱯᱟᱦᱴᱟ ᱥᱮᱱ ᱠᱷᱚᱱ ᱥᱟᱱᱟᱢ ᱠᱚᱜᱮ ᱫᱚᱦᱲᱟ ᱛᱮ ᱞᱟᱥᱟᱲᱦᱮᱫ ᱡᱚᱦᱟᱨ᱾